ᱡᱟᱦᱮᱨ ᱛᱷᱟᱱ ᱨᱮᱫᱚ ᱢᱚᱴᱟ ᱢᱚᱴᱟ ᱥᱟᱨᱡᱚᱢ ᱫᱟᱨᱮ ᱛᱟᱦᱮᱱ ᱠᱟᱱᱟ, ᱡᱟᱦᱮᱨ ᱛᱷᱟᱱ ᱥᱟᱨᱡᱚᱢ ᱫᱟᱨᱮ ᱫᱚ ᱵᱟᱢ ᱤᱫᱤ ᱫᱟᱲᱮᱭᱟᱜᱼᱟ᱾ ᱟᱨ ᱡᱚᱛᱚ ᱠᱷᱚᱱ ᱢᱟᱲᱟᱝ ᱠᱟᱛᱷᱟ, ᱥᱟᱨᱡᱚᱢ ᱫᱟᱨᱮ ᱢᱟᱜ ᱨᱮᱱᱟᱝ ᱫᱚ ᱠᱳᱭ ᱚᱫᱷᱤᱠᱟᱨ ᱵᱟᱹᱱᱩᱜᱼᱟ, ᱚᱠᱟᱴᱟᱜ ᱞᱚ ᱨᱮᱜᱮ ᱵᱟᱹᱱᱩᱜᱼᱟ᱾ ᱚᱱᱟ ᱤᱭᱟᱹᱛᱮ ᱡᱟᱦᱮᱨ ᱛᱷᱟᱱ ᱱᱚᱰᱮ ᱜᱮ ᱛᱟᱦᱮᱱᱟ, ᱟᱨ ᱵᱟᱝ ᱦᱟᱱᱛᱮ ᱱᱟᱛᱮᱜᱼᱟ᱾ ᱟᱫᱚ ᱚᱱᱟᱨᱮ ᱰᱤᱥᱤ ᱥᱟᱦᱮᱵ ᱮ ᱢᱮᱱ ᱠᱟᱫᱟ ᱡᱮ ᱟᱯᱮ ᱢᱤᱫ ᱫᱚᱢ ᱜᱟᱞᱢᱟᱨᱟᱣ ᱯᱮ, ᱭᱟ ᱟᱯᱮ ᱥᱟᱛᱮ ᱢᱤᱫ ᱫᱚᱢ ᱤᱧ ᱜᱟᱞᱢᱟᱨᱟᱜᱼᱟ᱾ ᱟᱞᱮ ᱢᱤᱫᱴᱮᱡ ᱠᱟᱛᱷᱟ ᱞᱮ ᱜᱮᱞᱮ ᱢᱮᱛᱟᱣᱟ ᱡᱮ ᱢᱮᱰᱟᱢ, आप चाहे हम लोग से वार्ता कीजिए या आप लोग मीटिंग कीजिए या हम लोग आपस में बात करें, लेकिन हम लोग का एक ही स्टैंड है कि हम लोग का जाहिर थान यहाँ से नहीं हटेगा। ᱟᱨ ᱱᱤᱭᱟᱹ ᱟᱥᱣᱟᱥᱚᱱ ᱠᱚ ᱚᱸᱰᱮ ᱠᱷᱚᱱ ᱠᱚ ᱮᱢ ᱠᱟᱱᱟ कि हम लोग डीसी को नोटिस करेंगे, यहाँ से सूचना देंगे कि आप आदिवासी का, संताल का जो ये धार्मिक स्थल है, इसको आप क्यों तोड़ रहे हैं। ᱟᱞᱮ ᱱᱤᱭᱟᱹ ᱢᱮᱛᱟᱜ ᱞᱮᱭᱟ ᱚᱸᱰᱮ कि क्या वहाँ पर अगल बगल जमीन नहीं है जो कि एनएच मतलब बगल से पार हो जाए? ᱟᱞᱮ ᱞᱮ ᱢᱮᱛᱟ ᱫᱮᱭᱟ कि ᱦᱮᱸ, ᱡᱟᱭᱜᱟ ᱢᱮᱱᱟᱜ ᱜᱮᱭᱟ᱾ ᱟᱫᱚ ᱱᱤᱭᱟᱹᱭ ᱢᱮᱱ ᱠᱮᱫᱟ, फिर तोड़ने का क्या जरूरत पड़ रहा है आपको? ᱛᱚᱵᱮ ᱯᱟᱹᱦᱤᱞ ᱨᱮ ᱟᱢᱟᱜ ᱩᱯᱨᱩᱢ ᱞᱟᱹᱭ ᱛᱟᱢ ᱛᱚ᱾ ᱤᱧᱟᱹᱜ ᱧᱩᱛᱩᱢ ᱫᱚ ᱵᱤᱱᱟᱞ ᱴᱩᱰᱩ, ᱫᱤᱥᱚᱢ ᱢᱟᱹᱡᱷᱤ ᱵᱟᱵᱟ, ᱥᱟᱱᱛᱟᱞ ᱯᱟᱨᱜᱟᱱᱟ ᱯᱨᱚᱢᱚᱱᱰᱚᱞ ᱫᱩᱢᱠᱟ᱾ ᱛᱮᱦᱮᱧᱟᱜ ᱵᱟᱹᱭᱴᱷᱟᱹᱠ ᱨᱮ ᱪᱮᱫ ᱠᱚᱯᱮ ᱱᱤᱨᱱᱚᱭ ᱵᱟᱲᱟ ᱠᱮᱫᱟ? ᱪᱮᱫᱟᱜ ᱥᱮ ᱱᱚᱣᱟ ᱞᱟᱜᱟᱛᱟᱨ ᱵᱟᱨ ᱯᱮ ᱫᱚᱢ ᱵᱟᱹᱭᱴᱷᱟᱹᱠ ᱦᱩᱭᱩᱜ ᱠᱟᱱᱟ᱾ ᱡᱚᱛᱚ ᱠᱷᱚᱡ ᱞᱟᱦᱟᱨᱮ ᱢᱟᱨᱟᱝ ᱵᱩᱨᱩ ᱡᱚᱦᱟᱨ᱾ ᱟᱨ ᱛᱮᱦᱮᱧ ᱱᱚᱰᱮ ᱛᱮᱦᱮᱧᱟᱜ ᱵᱟᱹᱭᱴᱷᱟᱹᱠ ᱨᱮ ᱛᱤᱱᱟᱹᱜ ᱛᱮᱦᱮᱧ ᱠᱚ ᱦᱮᱡ, ᱥᱩᱨ ᱥᱟᱺᱜᱤᱧ ᱠᱚ ᱦᱮᱡ ᱥᱮᱴᱮᱨ ᱞᱮᱱ, ᱟᱨ ᱟᱯᱮ ᱢᱤᱰᱤᱭᱟ ᱜᱟᱛᱮ ᱠᱚ, ᱤᱧ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱛᱮᱦᱮᱧ ᱡᱟᱦᱟᱸ ᱱᱚᱰᱮ ᱵᱟᱹᱭᱴᱷᱟᱹᱠ ᱡᱟᱦᱟᱸ ᱫᱚᱦᱚ ᱞᱮᱱᱟ, ᱱᱤᱭᱟᱹᱨᱮ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱞᱮᱱᱟ, ᱱᱚᱛᱮ ᱵᱳᱠᱟᱨᱳ, ᱜᱤᱨᱤᱰᱤ, ᱯᱟᱠᱩᱲ, ᱚᱱᱟ ᱥᱟᱶ ᱥᱟᱶᱛᱮ ᱱᱤᱭᱟᱹ ᱯᱩᱨᱟᱹ ᱥᱟᱱᱛᱟᱞ ᱯᱟᱨᱜᱟᱱᱟ ᱯᱨᱚᱢᱚᱱᱰᱚᱞ ᱨᱮᱱ ᱢᱟᱹᱡᱷᱤ ᱵᱟᱵᱟ, ᱜᱚᱰᱮᱛ, ᱱᱟᱭᱠᱮ, ᱥᱟᱶᱛᱮ ᱨᱟᱭᱟᱛ᱾ ᱟᱨ ᱱᱤᱭᱟᱹ ᱜᱮ ᱱᱚᱰᱮ ᱱᱤᱭᱟᱹ ᱱᱤᱨᱱᱚᱭ ᱦᱩᱭᱱᱟ ᱡᱮ ᱡᱟᱦᱟᱸ ᱱᱤᱭᱟᱹ ᱡᱟᱦᱮᱨ ᱛᱷᱟᱱ ᱱᱤᱭᱟᱹ ᱦᱟᱨᱤᱭᱟᱨᱤ ᱨᱮᱱᱟᱜ ᱠᱟᱱᱟ, ᱱᱤᱭᱟᱹ ᱫᱚ ᱱᱚᱰᱮ ᱜᱮ ᱛᱟᱦᱮᱱᱟ᱾ ᱪᱮᱫᱟᱜ ᱤᱭᱟᱹᱛᱮ ᱱᱤᱭᱟᱹ ᱟᱵᱚ ᱱᱤᱭᱟᱹ ᱡᱟᱦᱮᱨ ᱛᱷᱟᱱ ᱡᱟᱦᱟᱸ ᱠᱟᱱᱟ, ᱱᱤᱭᱟᱹ ᱫᱚ ᱟᱵᱚ ᱟᱹᱫᱤᱵᱟᱹᱥᱤ ᱥᱟᱱᱛᱟᱲᱟᱜ ᱢᱤᱫᱴᱮᱱ ᱯᱟᱦᱪᱟᱱ ᱠᱟᱱ ᱛᱟᱵᱚᱱᱟ᱾ ᱟᱨ ᱡᱩᱫᱤ ᱱᱤᱭᱟᱹ ᱚᱪᱚᱜ ᱮᱱ ᱛᱟᱵᱚᱱ, ᱢᱮᱱᱠᱷᱟᱱ ᱟᱵᱚ ᱟᱹᱫᱤᱵᱟᱹᱥᱤ ᱵᱚᱱ ᱚᱪᱚᱜᱚᱜᱼᱟ᱾ ᱟᱨ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱡᱮᱞᱟ ᱯᱨᱚᱥᱟᱥᱚᱱ ᱥᱮᱫ ᱠᱷᱚᱱ ᱱᱤᱭᱟᱹ ᱤᱭᱟᱹ ᱠᱟᱱᱟ ᱵᱚᱞᱮ ᱟᱹᱰᱤ ᱡᱟᱱᱵᱩᱡᱽ ᱠᱟᱛᱮ ᱱᱤᱭᱟᱹ ᱟᱵᱚ ᱠᱚ ᱚᱪᱚᱜ ᱨᱮᱱᱟᱜ ᱠᱚ ᱠᱳᱥᱤᱥ ᱮᱫᱟ᱾ ᱱᱤᱭᱟᱹ ᱛᱤᱧ ᱢᱮᱱ ᱠᱮᱭᱟ, ᱪᱮᱫᱟᱜ ᱡᱮ ᱡᱟᱵ ᱱᱤᱭᱟᱹ ᱰᱤᱯᱤᱟᱨ ᱵᱮᱱᱟᱜ ᱠᱟᱱ ᱛᱟᱦᱮᱸᱫ, ᱡᱮ DPR ᱡᱩᱫᱤ ᱵᱟᱱᱟᱜ ᱠᱟᱱ ᱛᱟᱦᱮᱸ ᱠᱷᱟᱡ, ᱱᱚᱰᱮ CO ᱦᱩᱭᱱᱟ, CI ᱦᱩᱭᱱᱟ, SDO ᱦᱩᱭᱱᱟ, DC ᱦᱩᱭᱱᱟ, ᱩᱱᱠᱩ ᱠᱚ ᱵᱟᱲᱟᱭ ᱜᱮᱭᱟ ᱠᱤ ᱡᱟᱵᱠᱤ ᱱᱤᱭᱟᱹ ᱠᱷᱟᱛᱤᱭᱟᱱ ᱨᱮ ᱫᱟᱨᱡᱽ ᱢᱮᱱᱟᱜ ᱛᱟᱵᱚᱱᱟ᱾ ᱟᱵᱚ ᱵᱟᱲᱟᱭ ᱠᱟᱱ ᱜᱮ ᱭᱟᱦᱟᱸ ᱯᱮ ᱡᱟᱦᱮᱨ ᱛᱷᱟᱱ ᱦᱮ ᱥᱟᱱᱛᱟᱞ ᱟᱹᱫᱤᱵᱟᱹᱥᱤ ᱠᱟ, ᱯᱷᱤᱨ ᱵᱷᱤ ᱡᱟᱱᱵᱩᱡᱷ ᱠᱟᱛᱮ ᱱᱤᱭᱟᱹ ᱜᱳᱪᱚᱨ ᱠᱚ ᱵᱮᱱᱟᱣ ᱮᱫᱟ ᱟᱨ ᱱᱤᱭᱟᱹ ᱱᱩᱠᱩ ᱱᱤᱭᱟᱹ ᱚᱪᱚᱜ ᱨᱮᱱᱟᱜ ᱠᱚ ᱠᱳᱥᱤᱥ ᱠᱟᱱᱟ᱾ ᱟᱨ ᱱᱤᱭᱟᱹ ᱜᱮ ᱱᱤᱛᱚᱜ ᱟᱵᱚ ᱱᱚᱰᱮ ᱯᱩᱨᱟᱹ ᱫᱤᱥᱚᱢ ᱨᱮᱱ ᱦᱚᱲ ᱴᱷᱮᱱ ᱱᱤᱭᱟᱹ ᱥᱟᱞᱟᱢ ᱥᱟᱶᱛᱮ ᱱᱤᱭᱟᱹ ᱦᱟᱛᱟᱣ ᱦᱩᱭᱱᱟ ᱡᱮ ᱡᱟᱦᱮᱨ ᱛᱷᱟᱱ ᱫᱚ ᱵᱟᱝ ᱚᱪᱚᱜᱚᱜ ᱛᱟᱵᱚᱱᱟ, ᱪᱟᱦᱮ ᱟᱵᱚ ᱱᱚᱰᱮ ᱟᱵᱚᱣᱟᱜ ᱢᱟᱭᱟᱝ ᱡᱚᱨᱚᱜ ᱥᱮ ᱞᱟᱹᱲᱦᱟᱹᱭ ᱦᱩᱭᱩᱜ ᱛᱟᱵᱚᱱ, ᱢᱮᱱᱠᱷᱟᱱ ᱚᱱᱟ ᱡᱟᱦᱮᱨ ᱛᱷᱟᱱ ᱫᱚᱵᱚᱱ ᱨᱚᱠᱷᱟᱣ ᱜᱮᱭᱟ᱾ ᱟᱨ ᱢᱤᱫᱴᱮᱡ ᱠᱟᱛᱷᱟ ᱢᱮᱱ ᱞᱟᱹᱭ ᱥᱚᱫᱚᱨ ᱠᱮᱭᱟᱧ, ᱟᱞᱮ ᱫᱤᱥᱚᱢ ᱢᱟᱺᱡᱷᱤ ᱛᱷᱟᱱ ᱥᱮᱫ ᱠᱷᱚᱱ ᱢᱤᱫᱴᱮᱡ DC ᱜᱮᱭᱟᱯᱚᱱ ᱮᱢ ᱦᱩᱭ ᱞᱮᱱᱟ᱾ ᱟᱫᱚ ᱚᱱᱟᱨᱮ DC ᱥᱟᱦᱮᱵ ᱮ ᱢᱮᱱ ᱠᱟᱫᱟ ᱡᱮ ᱟᱯᱮ ᱢᱤᱫ ᱫᱚᱢ ᱜᱟᱞᱢᱟᱨᱟᱣ ᱯᱮ, ᱭᱟ ᱟᱯᱮ ᱥᱟᱛᱮ ᱢᱤᱫ ᱫᱚᱢ ᱤᱧ ᱜᱟᱞᱢᱟᱨᱟᱜᱼᱟ, ᱤᱥᱠᱮ ᱵᱟᱫ ᱜᱮ ᱱᱤᱭᱟᱹ ᱨᱮᱱᱟᱜ ᱪᱷᱮᱲᱪᱷᱟᱲ ᱭᱟ ᱡᱚ ᱵᱷᱤ ᱚᱱᱠᱟ ᱠᱟᱹᱢᱤ ᱱᱚᱰᱮᱧ ᱮᱦᱚᱵᱟ᱾ ᱟᱫᱚ ᱟᱞᱮ ᱢᱤᱫᱴᱮᱡ ᱠᱟᱛᱷᱟ ᱞᱮ ᱱᱤᱭᱟᱹ ᱜᱮᱞᱮ ᱢᱮᱛᱟᱣᱟ ᱡᱮ ᱢᱮᱰᱟᱢ, आप चाहे हम लोग से वार्ता कीजिए या आप लोग मीटिंग कीजिए या हम लोग आपस में बात करें, लेकिन हम लोग का एक ही स्टैंड है कि हम लोग का जाहिर थान यहाँ से नहीं हटेगा। ᱚᱱᱟ ᱥᱟᱶ ᱥᱟᱶᱛᱮ ᱨᱟᱸᱪᱤ ᱪᱟᱞᱟᱣ ᱦᱩᱭ ᱞᱮᱱᱟ, ᱚᱸᱰᱮ ᱢᱩᱠᱷᱭᱚᱢᱚᱱᱛᱨᱤ ᱦᱚᱸ ᱜᱮᱭᱟᱯᱚᱱ ᱮᱢ ᱦᱩᱭ ᱠᱟᱱᱟ᱾ ᱟᱨ ᱚᱸᱰᱮ ᱢᱩᱠᱷᱭᱚᱢᱚᱱᱛᱨᱤ ᱠᱟᱨᱭᱟᱞᱚᱭ ᱨᱮ ᱱᱤᱭᱟᱹ ᱠᱚ ᱢᱮᱱ ᱠᱟᱫᱟ ᱠᱤ ᱦᱟᱢ ᱞᱳᱜ ᱤᱥᱠᱳ ᱛᱩᱨᱟᱱᱛ ᱥᱚᱝᱜᱭᱟᱱ ᱞᱮ ᱨᱟᱦᱮ ᱦᱮᱸ, ᱟᱨ ᱥᱟᱹᱨᱤ ᱜᱮ ᱥᱚᱝᱜᱭᱟᱱ ᱠᱚ ᱦᱟᱛᱟᱣ ᱠᱮᱫᱟ ᱚᱸᱰᱮ᱾ ᱟᱨ ᱱᱤᱭᱟᱹ ᱟᱥᱣᱟᱥᱚᱱ ᱠᱚ ᱚᱸᱰᱮ ᱠᱷᱚᱱ ᱠᱚ ᱮᱢ ᱠᱟᱱᱟ ᱠᱤ ᱦᱟᱢ ᱞᱳᱜ DC ᱠᱚ ᱱᱳᱴᱤᱥ ᱠᱟᱨᱮᱝᱜᱮ, ᱭᱟᱦᱟᱸ ᱥᱮ ᱥᱩᱱᱟ ᱫᱮᱝᱜᱮ कि आप आदिवासी का संताल का जो ये धार्मिक स्थल है, इसको आप क्यों तोड़ रहे हैं। ᱟᱞᱮ ᱱᱤᱭᱟᱹ ᱢᱮᱛᱟᱜ ᱞᱮᱭᱟ ᱚᱸᱰᱮ कि क्या वहाँ पर अगल बगल जमीन नहीं है जो कि NH मतलब बगल से पार हो जाए? ᱟᱞᱮ ᱞᱮ ᱢᱮᱛᱟᱣ ᱫᱮᱭᱟ ᱠᱤ ᱦᱮᱸ, ᱡᱟᱭᱜᱟ ᱢᱮᱱᱟᱜ ᱜᱮᱭᱟ᱾ ᱟᱫᱚ ᱱᱤᱭᱟᱹᱭ ᱢᱮᱱ ᱠᱮᱫᱟ, ᱯᱷᱤᱨ ᱛᱳᱲᱱᱮ ᱠᱟ ᱠᱭᱟ ᱡᱟᱨᱩᱨᱟᱛ ᱯᱟᱲ ᱨᱟᱦᱟ ᱦᱟᱭ? ᱛᱚ ᱱᱤᱭᱟᱹ ᱵᱤ ᱚᱸᱰᱮ ᱟᱥᱣᱟᱥᱚᱱ ᱠᱚ ᱮᱢ ᱠᱮᱫᱟ, ᱦᱩᱭ ᱫᱟᱲᱮᱭᱟᱜᱼᱟ ᱥᱮ ᱜᱟᱯᱟ ᱢᱮᱭᱟᱝ ᱵᱷᱤᱛᱤᱨ ᱛᱮ ᱩᱱᱤ ᱥᱩᱪᱱᱟ ᱠᱚ, ᱱᱳᱴᱤᱥ ᱠᱚ ᱠᱩᱞᱮᱭᱟ ᱟᱨ ᱚᱱᱟ ᱨᱮᱱᱟᱜ ᱠᱟᱨᱣᱟᱭ ᱵᱚᱞᱮ ᱧᱟᱢᱚᱜᱼᱟ᱾ ᱚᱱᱟ ᱥᱟᱶ ᱥᱟᱶ CM ᱟᱜ ᱚᱯᱷᱤᱥ ᱠᱷᱚᱱ ᱱᱚᱣᱟ ᱵᱚᱞᱮ ᱮᱠᱥᱮᱱ ᱦᱟᱛᱟᱣ ᱠᱟᱜ ᱠᱷᱟᱡ, ᱛᱚᱵᱮ ᱫᱷᱟᱨᱟ 144 ᱫᱚ ᱪᱤᱠᱟᱹ ᱛᱮᱠᱚ ᱞᱟᱹᱜᱩ ᱠᱮᱫᱟ ᱛᱚᱵᱮ? ᱧᱮᱞ ᱢᱮ, ᱱᱤᱭᱟᱹ ᱫᱚ ᱟᱵᱚ ᱥᱟᱛᱮ ᱠᱚ ᱨᱟᱡᱽᱱᱤᱛᱤᱭᱮᱫᱟ᱾ ᱟᱨ ᱱᱤᱭᱟᱹ ᱫᱚ ᱱᱤᱭᱟᱹ ᱠᱚ 144 ᱠᱚ ᱞᱟᱹᱜᱩᱭ ᱜᱮᱭᱟ᱾ ᱱᱤᱭᱟᱹ ᱫᱚᱠᱚ ᱞᱟᱹᱜᱩᱭᱟ ᱠᱤ ᱟᱵᱚ ᱠᱚ ᱫᱟᱵᱟᱣ ᱨᱮᱱᱟᱜ ᱠᱚ ᱠᱳᱥᱤᱥ ᱮᱫᱟ, ᱴᱷᱤᱠ ᱜᱮᱭᱟ᱾ ᱢᱮᱱᱠᱷᱟᱱ ᱱᱚᱰᱮ ᱱᱤᱭᱟᱹ SDO ᱭᱟ ᱡᱮᱞᱟ ᱯᱨᱚᱥᱟᱥᱚᱱ ᱱᱤᱭᱟᱹ ᱪᱮᱞᱮᱧᱡᱽ ᱤᱧ ᱮᱢᱟ ᱠᱚ ᱠᱟᱱᱟ, ᱟᱜᱟᱨ ᱱᱤᱭᱟᱹ ᱡᱟᱦᱮᱨ ᱛᱷᱟᱱ ᱠᱚ ᱚᱪᱚᱞ ᱛᱟᱵᱚᱱ ᱠᱷᱟᱡ, ᱢᱮᱱᱠᱷᱟᱱ ᱟᱵᱚ ᱦᱟᱭ ᱠᱳᱨᱴ ᱵᱚᱱ ᱪᱟᱞᱟᱜᱼᱟ, ᱥᱩᱯᱨᱤᱢ ᱠᱳᱨᱴ ᱵᱚᱱ ᱪᱟᱞᱟᱜᱼᱟ᱾ ᱪᱮᱫᱟᱜ ᱡᱮ ᱱᱚᱰᱮᱱᱤᱡ ᱡᱟᱦᱟᱸᱭ DC ᱠᱟᱱᱟᱭ, ᱩᱱᱤ ᱫᱚ ᱟᱵᱚᱨᱮᱱ ᱢᱤᱫᱴᱮᱱ ᱜᱟᱨᱡᱮᱱ ᱨᱩᱯ ᱨᱮ ᱠᱟᱱᱟᱭ᱾ ᱩᱱᱤᱜᱮ ᱟᱵᱚᱣᱟᱜ ᱫᱷᱟᱨᱢᱤᱠ ᱡᱟᱭᱜᱟ ᱛᱤᱱᱟᱹᱜ ᱛᱟᱦᱮᱱ ᱛᱟᱵᱚᱱᱟ, ᱩᱱᱤᱭᱟᱜ ᱵᱟᱧᱪᱟᱣ ᱨᱮᱱᱟᱜ ᱢᱤᱫᱴᱮᱱ ᱡᱤᱢᱢᱟᱹᱣᱟᱨᱤ ᱠᱟᱱ ᱛᱟᱭᱟ᱾ ᱟᱨ ᱩᱱᱤ ᱨᱮᱦᱛᱮ ᱦᱩᱭᱮ ᱡᱩᱫᱤ ᱟᱵᱚ ᱩᱱᱤ ᱨᱮᱡ ᱦᱚᱪᱚ ᱵᱚᱱᱟᱭ ᱥᱮ ᱟᱡ ᱮ ᱟᱹᱠᱷᱨᱤᱧᱟ ᱥᱮ ᱟᱡ ᱮ ᱟᱹᱠᱷᱨᱤᱧᱚᱜᱼᱟ, तो फिर उसके लिए हम लोग न्यायालय है, न्यायालय जाएंगे, हाई कोर्ट जाएंगे, सुप्रीम कोर्ट जाएंगे, उसको यहाँ पर बुलाया जाएगा, अपना पक्ष रखेगी, क्या है नहीं है। ᱟᱪᱪᱷᱟ, ᱵᱤᱪ ᱨᱮ ᱱᱚᱣᱟ ᱡᱟᱦᱮᱨ ᱠᱚ ᱴᱨᱟᱱᱥᱯᱷᱟᱨ ᱞᱮᱫᱟ, ᱟᱫᱚ ᱚᱸᱰᱮ ᱫᱚ ᱪᱮᱠᱟ ᱞᱮᱠᱟᱛᱮ ᱛᱚᱵᱮ ᱴᱨᱟᱱᱥᱯᱷᱟᱨ ᱮᱱᱟ? ᱡᱟᱦᱟᱸ ᱠᱮᱱᱫᱨᱚ ᱥᱚᱨᱠᱟᱨ ᱦᱚᱸᱠᱚ ᱴᱨᱟᱱᱥᱯᱷᱟᱨ ᱠᱟᱜ ᱜᱮᱭᱟ, ᱵᱚᱞᱮ ᱴᱨᱟᱱᱥᱯᱷᱟᱨ ᱠᱚ ᱧᱟᱢ ᱠᱟᱜ ᱜᱮᱭᱟ, ᱥᱮ ᱵᱟᱝ? ᱟᱫᱚ ᱴᱨᱟᱱᱥᱯᱷᱟᱨ ᱫᱚ ᱱᱚᱝᱠᱟ ᱛᱮ ᱦᱩᱭᱩᱜ ᱠᱟᱱᱟ, ᱡᱮᱭᱥᱮ ᱵᱚᱞᱮ ᱚᱸᱰᱮᱱ ᱠᱚ 16 ᱟᱱᱟ ᱨᱟᱭᱟᱛ ᱠᱚ ᱥᱚᱦᱢᱚᱛᱚᱜᱼᱟ ᱛᱚᱵᱮ ᱟᱱᱮ᱾ ᱧᱮᱞ ᱢᱮ, ᱟᱵᱚ ᱟᱹᱫᱤᱵᱟᱹᱥᱤ ᱥᱟᱱᱛᱟᱞᱟᱜ ᱫᱚ ᱢᱤᱫᱴᱮᱡ ᱨᱩᱲᱤ ᱯᱨᱚᱛᱷᱟ ᱞᱮᱠᱟᱛᱮ ᱢᱤᱫᱴᱮᱡ ᱵᱚᱱ ᱧᱮᱞᱟ ᱡᱮ ᱡᱩᱫᱤ ᱟᱭᱢᱟ ᱨᱚᱠᱚᱢ ᱫᱷᱚᱨᱚᱢ ᱜᱩᱨᱩ ᱴᱷᱮᱡ ᱵᱚᱱ ᱥᱟᱡᱮᱥᱚᱱ ᱵᱚᱱ ᱦᱟᱛᱟᱣᱟ, ᱡᱮᱭᱥᱮ ᱟᱵᱚ ᱡᱩᱫᱤ ᱱᱟᱭᱠᱮ ᱵᱚᱱ ᱢᱤᱫᱴᱮᱡ ᱵᱚᱱ ᱵᱟᱪᱷᱟᱣ ᱠᱟᱱ ᱠᱷᱟᱡ, ᱢᱮᱱᱠᱷᱟᱱ ᱟᱵᱚ ᱫᱚ ᱩᱱᱠᱩ ᱫᱚ ᱵᱚᱞᱮ ᱵᱟᱠᱚ ᱢᱮᱱᱟ, ᱩᱨᱩᱢ ᱟᱛᱮ ᱵᱚᱱ ᱤᱭᱟᱹᱭᱮᱫ ᱠᱚᱣᱟ ᱡᱮ ᱚᱠᱚᱭ ᱴᱷᱮᱡ ᱮ ᱠᱩᱥᱤᱜ ᱠᱟᱱᱟ ᱵᱚᱸᱜᱟ, ᱦᱮᱸ, ᱚᱠᱚᱭ ᱴᱷᱮᱡ ᱠᱩᱥᱤᱜ ᱠᱟᱱᱟ ᱵᱚᱸᱜᱟ, ᱩᱱᱤ ᱛᱮᱜᱮ ᱵᱚᱞᱮ ᱩᱱᱤ ᱟᱛᱟᱝᱟ, ᱴᱷᱤᱠ ᱜᱮᱭᱟ, ᱩᱱᱤ ᱛᱮᱜᱮ ᱩᱱᱤ ᱟᱛᱟᱝᱟ᱾ ᱢᱮᱱᱠᱷᱟᱱ ᱱᱤᱭᱟᱹ ᱱᱚᱸᱰᱮᱱᱟᱜ ᱡᱟᱦᱟᱸ ᱦᱟᱨᱤᱭᱟᱨᱤ ᱨᱮᱱᱟᱜ ᱡᱟᱦᱟᱸ ᱡᱟᱦᱮᱨ ᱛᱷᱟᱱ ᱠᱟᱱᱟ, ᱫᱷᱚᱨᱚᱢ ᱜᱩᱨᱩ ᱴᱷᱮᱡ, ᱟᱭᱢᱟ ᱟᱵᱚᱨᱮᱱ ᱠᱟᱱᱟ ᱜᱩᱨᱩ ᱢᱮᱱᱟᱜ ᱠᱚ ᱛᱟᱵᱚᱱᱟ, ᱩᱱᱠᱩ ᱴᱷᱮᱡ ᱥᱟᱡᱮᱥᱚᱱ ᱦᱟᱛᱟᱣ ᱦᱩᱭᱱᱟ ᱡᱮ ᱱᱩᱭ ᱱᱤᱭᱟᱹ ᱪᱮᱫ ᱮ ᱱᱚᱸᱰᱮ ᱠᱷᱚᱡ ᱚᱪᱚᱜ ᱮ ᱢᱮᱱᱫᱟ ᱡᱟᱦᱮᱨ ᱜᱚᱜᱚ ᱥᱮ ᱢᱟᱨᱟᱝ ᱵᱩᱨᱩ ᱟᱵᱚᱨᱮᱱ ᱡᱟᱦᱟᱸᱭ ᱱᱚᱸᱰᱮ ᱢᱮᱱᱟᱭᱟ᱾ ᱟᱫᱚ ᱱᱤᱭᱟᱹ ᱨᱮ ᱢᱤᱫᱴᱮᱡ ᱱᱤᱭᱟᱹ ᱜᱮ ᱤᱭᱟᱹ ᱧᱟᱢ ᱱᱟ, ᱪᱟᱦᱮ ᱪᱮᱫ ᱠᱚ ᱢᱮᱛᱟᱜᱼᱟ, ᱠᱩᱪ ᱫᱤᱱ ᱞᱟᱦᱟᱨᱮ ᱡᱮᱭᱥᱮ ᱠᱚ ᱢᱮᱱᱫᱟ ᱠᱚ ᱦᱟᱸᱰᱮ ᱠᱚ ᱯᱩᱡᱟᱹ ᱞᱮᱫᱟ ᱠᱚ, ᱚᱱᱟ ᱦᱚᱸ ᱱᱚᱸᱰᱮ ᱱᱟᱭᱠᱮ ᱫᱚ ᱵᱟᱭ ᱯᱩᱡᱟᱹ ᱞᱮᱫᱟ, ᱢᱮᱱᱠᱷᱟᱱ ᱚᱸᱰᱮᱱᱤᱡ ᱜᱮ ᱢᱤᱫᱴᱮᱡ ᱨᱟᱭᱟᱛ ᱥᱮ ᱱᱟᱭᱠᱮ ᱵᱮᱱᱟᱣ ᱞᱮᱱᱟ, ᱩᱱᱤ ᱯᱩᱡᱟᱹ ᱞᱮᱫᱟ᱾ ᱢᱮᱱᱠᱷᱟᱱ ᱚᱱᱟ ᱨᱮᱡᱟᱞᱴ ᱵᱚᱱ ᱧᱟᱢ ᱠᱮᱫ ᱜᱮᱭᱟ ᱟᱵᱚ, ᱪᱮᱫ ᱦᱩᱭ ᱞᱮᱱᱟ᱾ ᱛᱚ ᱱᱤᱭᱟᱹ ᱛᱮ ᱱᱤᱭᱟᱹ ᱥᱟᱯ ᱵᱩᱡᱷᱟᱹᱜ ᱠᱟᱱᱟ ᱡᱮ ᱠᱤ ᱱᱤᱭᱟᱹ ᱟᱵᱚᱣᱟᱜ ᱴᱨᱟᱱᱥᱯᱷᱟᱨ ᱫᱚ ᱵᱟᱝ ᱦᱩᱭᱩᱜ ᱛᱟᱵᱚᱱᱟ᱾ ᱟᱨ ᱵᱟᱭ ᱪᱟᱞᱟᱜᱼᱟ᱾ ᱟᱨ ᱵᱟᱭ ᱪᱟᱞᱟᱜᱼᱟ᱾ ᱟᱫᱚ ᱚᱱᱟ ᱤᱭᱟᱹᱛᱮ ᱯᱩᱨᱟᱹ ᱟᱵᱚᱨᱮᱱ ᱥᱚᱢᱟᱡᱽ ᱨᱮᱱ ᱦᱚᱲ ᱱᱤᱭᱟᱹ ᱠᱚ ᱱᱤᱨᱱᱚᱭ ᱠᱮᱫᱟ, ᱪᱟᱦᱮ ᱟᱵᱚᱣᱟᱜ ᱢᱟᱭᱟᱝ ᱟᱹᱛᱩ, ᱪᱟᱦᱮ ᱟᱵᱚ ᱦᱟᱭ ᱠᱳᱨᱴ ᱵᱚᱱ ᱪᱟᱞᱟᱜᱼᱟ, ᱪᱟᱦᱮ ᱥᱩᱯᱨᱤᱢ ᱠᱳᱨᱴ ᱵᱚᱱ ᱪᱟᱞᱟᱜᱼᱟ, ᱢᱮᱱᱠᱷᱟᱱ ᱡᱟᱦᱮᱨ ᱛᱷᱟᱱ ᱫᱚ ᱱᱚᱰᱮ ᱜᱮ ᱛᱟᱦᱮᱱ ᱛᱟᱵᱚᱱᱟ᱾ ᱛᱤᱱᱟᱹᱜ ᱜᱟᱱ ᱵᱷᱚᱨᱚᱥᱟ ᱯᱮ ᱟᱹᱭᱠᱟᱹᱣ ᱮᱫᱟ ᱵᱚᱞᱮ ᱡᱟᱦᱮᱨ ᱛᱷᱟᱱ ᱱᱚᱰᱮ ᱜᱮ ᱛᱟᱦᱮᱱᱟ ᱢᱮᱱᱛᱮ? ᱵᱷᱚᱨᱚᱥᱟ ᱫᱚ ᱥᱮ ᱠᱳᱢᱯᱟᱱᱤ ᱴᱷᱮᱱ? ᱵᱷᱚᱨᱚᱥᱟ ᱫᱚ ᱧᱮᱞ ᱢᱮ, ᱦᱮᱸ, ᱟᱵᱚ ᱴᱷᱮᱡ ᱠᱟᱱ ᱜᱮᱭᱟ᱾ ᱟᱵᱚ ᱫᱚ ᱚᱠᱟ ᱴᱷᱮᱡ ᱵᱟᱵᱚᱱ ᱵᱷᱚᱨᱚᱥᱟ ᱫᱟᱲᱮᱭᱟᱜᱼᱟ᱾ ᱟᱵᱚ ᱵᱚᱱ ᱡᱩᱢᱤᱫ ᱜᱮᱭᱟ, ᱛᱚ ᱮᱸᱰᱮ ᱜᱮ, ᱚᱱᱟᱜᱮ ᱢᱟᱨᱟᱝ ᱠᱟᱛᱷᱟ ᱫᱚ᱾ ᱟᱨ ᱚᱸᱰᱮ ᱜᱮ ᱵᱷᱚᱨᱚᱥᱟ ᱫᱚ᱾ ᱟᱨ ᱱᱤᱭᱟᱹ ᱤᱭᱟᱹᱛᱮ ᱱᱤᱭᱟᱹ ᱛᱮᱦᱮᱧ ᱵᱷᱚᱨᱚᱥᱟ ᱟᱹᱭᱠᱟᱹᱣ ᱮᱱᱟ ᱡᱮ ᱤᱱᱟᱹᱜ ᱦᱚᱲ ᱠᱚ ᱛᱮᱦᱮᱧ ᱱᱚᱰᱮ ᱠᱚ ᱡᱟᱨᱣᱟᱭᱮᱱᱟ, ᱦᱟᱡᱟᱨ ᱦᱟᱡᱟᱨ ᱦᱚᱲ ᱠᱚ ᱡᱟᱨᱣᱟᱭᱮᱱᱟ᱾ ᱛᱚ ᱱᱤᱭᱟᱹ ᱛᱮ ᱵᱷᱚᱨᱚᱥᱟ ᱤᱧ ᱟᱹᱭᱠᱟᱹᱣ ᱮᱫᱟ ᱡᱮ ᱱᱤᱭᱟᱹ ᱡᱟᱦᱮᱨ ᱛᱷᱟᱱ ᱫᱚ ᱟᱵᱚᱣᱟᱜ ᱵᱟᱧᱪᱟᱜ ᱛᱟᱵᱚᱱᱟ᱾ ᱤᱧ ᱫᱚ ᱯᱩᱥᱯᱮᱱᱫᱨᱚ ᱴᱩᱰᱩ, ᱥᱚᱢᱟᱡᱽ ᱥᱩᱥᱟᱹᱨᱤᱭᱟᱹ᱾ ᱥᱟᱱᱟᱢ ᱠᱷᱚᱡ ᱢᱟᱲᱟᱝ ᱟᱯᱮ ᱱᱚᱣᱟ ᱡᱟᱦᱮᱨ ᱜᱚᱜᱚᱣᱟᱜ ᱟᱧᱪᱟᱨ ᱞᱟᱛᱟᱨ ᱨᱮ ᱟᱯᱮ ᱪᱮᱱᱮᱞ ᱡᱚᱦᱟᱨ᱾ ᱱᱚᱣᱟ ᱡᱟᱦᱮᱨ ᱛᱷᱟᱱ ᱵᱟᱵᱚᱫ ᱛᱮ ᱢᱤᱫ ᱫᱚᱢ 17 ᱥᱤᱛᱚᱢᱵᱚᱨ ᱨᱮ ᱫᱩᱲᱩᱵ ᱦᱩᱭ ᱞᱮᱱᱟ, ᱵᱚᱞᱮ ᱪᱮᱫ ᱱᱚᱣᱟ ᱛᱟᱦᱮᱱᱟ ᱥᱮ ᱵᱟᱝ ᱛᱟᱦᱮᱱᱟ᱾ ᱚᱱᱟᱨᱮ ᱱᱤᱨᱱᱚᱭ ᱵᱟᱝ ᱦᱮᱡ ᱞᱮᱱᱟ᱾ ᱯᱨᱚᱥᱟᱥᱚᱱ ᱨᱮᱱ ᱦᱚᱲ ᱟᱨ ᱰᱤᱵᱤᱮᱞ ᱨᱮᱱ ᱦᱚᱲ ᱟᱪᱟᱱᱚᱠ ᱢᱚᱝᱜᱚᱞ ᱦᱤᱞᱳᱜ 23 ᱛᱟᱹᱨᱤᱠᱷ ᱥᱮᱛᱟᱜ 7:30 ᱵᱟᱡᱮ ᱱᱚᱰᱮ ᱯᱚᱯᱞᱮᱱ ᱟᱨ ᱡᱮᱥᱤᱯᱤ ᱠᱚ ᱟᱹᱜᱩ ᱠᱮᱫᱟ᱾ ᱟᱨ ᱦᱚᱨᱛᱮ ᱪᱟᱞᱟᱜ ᱦᱚᱲ ᱠᱚ ᱢᱮᱱᱫᱟ, "ᱛᱮᱦᱮᱧ ᱫᱚ ᱫᱟᱨᱮ ᱫᱚᱠᱚ ᱵᱷᱤᱸᱫᱟᱹᱲᱟ᱾" ᱜᱚᱰᱟ ᱨᱮᱱ ᱥᱤᱵᱤᱞ ᱮᱥᱰᱤᱳ, ᱯᱚᱲᱟᱭᱦᱟᱴ ᱨᱮᱱ ᱵᱤᱰᱤᱳ ᱥᱤᱳ, ᱯᱚᱲᱟᱭᱦᱟᱴ ᱨᱮᱱ ᱛᱷᱟᱱᱟ ᱯᱨᱚᱵᱷᱟᱨᱤ, ᱵᱟᱨ ᱜᱟᱹᱰᱤ ᱯᱩᱞᱤᱥ ᱠᱚ ᱦᱮᱡ ᱠᱟᱱᱟ, ᱛᱮᱦᱮᱧ ᱫᱚᱠᱚ ᱵᱷᱤᱸᱫᱟᱹᱲ ᱜᱮᱭᱟ᱾ ᱛᱚᱵ ᱠᱚ ᱯᱷᱳᱱ ᱠᱮᱫᱟ᱾ ᱛᱚᱵᱮ ᱤᱧ ᱦᱚᱧ ᱰᱟᱹᱵᱽᱨᱟᱹᱜ ᱠᱟᱱ ᱛᱟᱦᱮᱸᱱᱟ, ᱰᱟᱹᱵᱽᱨᱟᱹᱭᱮᱱᱟᱹᱧ ᱟᱨ ᱟᱝᱨᱚᱯ ᱤᱧ ᱦᱚᱨᱚᱜ ᱠᱮᱫᱟ ᱟᱨ ᱤᱱᱠᱟ ᱛᱮᱜᱤᱧ ᱦᱮᱡ ᱮᱱᱟ᱾ ᱟᱫᱚ ᱱᱚᱰᱮ ᱫᱚᱠᱚ ᱵᱟᱠ ᱡᱟᱠᱟᱜ ᱠᱟᱱᱟ, ᱚᱱᱟ ᱵᱤᱪ ᱨᱮ ᱤᱧ ᱦᱚᱧ ᱦᱮᱡ ᱮᱱᱟ᱾ ᱟᱫᱚᱧ ᱢᱮᱛᱟᱜ ᱠᱚᱣᱟ, ᱡᱟᱦᱮᱨ ᱛᱷᱟᱱ ᱫᱚ ᱠᱤᱥᱤ ᱠᱤᱢᱚᱛ ᱨᱮ ᱵᱟᱝ ᱚᱪᱚᱜᱚᱜᱼᱟ᱾ ᱟᱞᱮᱭᱟᱜ ᱫᱚ ᱢᱚᱱᱫᱤᱨ ᱟᱨ ᱢᱚᱥᱡᱤᱫ ᱫᱚ ᱵᱟᱝ ᱠᱟᱱᱟ, ᱵᱚᱞᱮ ᱨᱳᱰ ᱠᱷᱚᱱ ᱦᱟᱱᱟ ᱥᱟ ᱱᱚᱣᱟ ᱥᱟ ᱵᱟᱱᱟᱜᱼᱟ᱾ ᱡᱟᱦᱮᱨ ᱛᱷᱟᱱ ᱨᱮᱫᱚ ᱢᱚᱴᱟ ᱢᱚᱴᱟ ᱥᱟᱨᱡᱚᱢ ᱫᱟᱨᱮ ᱛᱟᱦᱮᱱ ᱠᱟᱱᱟ, ᱡᱟᱦᱮᱨ ᱛᱷᱟᱱ ᱥᱟᱨᱡᱚᱢ ᱫᱟᱨᱮ ᱫᱚ ᱵᱟᱢ ᱤᱫᱤ ᱫᱟᱲᱮᱭᱟᱜᱼᱟ᱾ ᱟᱨ ᱡᱚᱛᱚ ᱠᱷᱚᱱ ᱢᱟᱲᱟᱝ ᱠᱟᱛᱷᱟ, ᱥᱟᱨᱡᱚᱢ ᱫᱟᱨᱮ ᱢᱟᱜ ᱨᱮᱱᱟᱝ ᱫᱚ ᱠᱳᱭ ᱚᱫᱷᱤᱠᱟᱨ ᱵᱟᱹᱱᱩᱜᱼᱟ, ᱚᱠᱟᱴᱟᱜ ᱞᱚ ᱨᱮᱜᱮ ᱵᱟᱹᱱᱩᱜᱼᱟ᱾ ᱚᱱᱟ ᱤᱭᱟᱹᱛᱮ ᱡᱟᱦᱮᱨ ᱛᱷᱟᱱ ᱱᱚᱰᱮ ᱜᱮ ᱛᱟᱦᱮᱱᱟ ᱟᱨ ᱵᱟᱝ ᱦᱟᱱᱛᱮ ᱱᱟᱛᱮᱜᱼᱟ᱾ ᱨᱳᱰ ᱠᱷᱚᱱ ᱯᱩᱨᱩᱵ ᱟᱲᱮ ᱛᱮ ᱨᱳᱰ ᱪᱟᱞᱟᱜᱼᱟ, ᱨᱳᱰ ᱠᱷᱚᱱ ᱯᱚᱥᱪᱤᱢ ᱟᱲᱮ ᱛᱮ ᱨᱳᱰ ᱪᱟᱞᱟᱜᱼᱟ, ᱱᱚᱰᱮ ᱜᱳᱞᱚᱢᱵᱚᱨ ᱵᱮᱱᱟᱜᱼᱟ᱾ ᱱᱚᱣᱟ ᱨᱮ ᱥᱚᱦᱢᱚᱛ ᱦᱮᱱᱟᱜ ᱞᱮᱭᱟ, ᱮᱴᱟᱜᱟᱜ ᱨᱮᱫᱚ ᱵᱟᱹᱱᱩᱜ ᱞᱮᱭᱟ ᱥᱚᱦᱢᱚᱛ᱾ ᱱᱚᱣᱟ ᱤᱭᱟᱹᱛᱮ ᱵᱟᱹᱱᱩᱜ ᱞᱮᱭᱟ, ᱟᱜᱟᱨ ᱨᱳᱰ ᱠᱷᱚᱱ ᱯᱩᱨᱩᱵ ᱟᱲᱮ ᱛᱮ ᱪᱟᱞᱟᱜ ᱠᱟᱱ ᱠᱷᱟᱱ ᱱᱤᱛ 4 ᱞᱮᱱ ᱵᱮᱱᱟᱜ ᱠᱟᱱᱟ ᱨᱳᱰ, ᱜᱟᱯᱟ 6 ᱞᱮᱱ ᱵᱮᱱᱟᱜᱼᱟ, 6 ᱞᱮᱱ ᱵᱮᱱᱟᱜ ᱡᱚᱠᱷᱚᱱ ᱱᱚᱛᱮ 2 ᱞᱮᱱ ᱟᱨᱦᱚᱸ ᱵᱟᱲᱦᱟᱜᱼᱟ, ᱚᱱᱟ ᱤᱭᱟᱹᱛᱮ ᱱᱚᱛᱮ ᱤᱭᱟᱹ, ᱚᱱᱟ ᱤᱭᱟᱹᱛᱮ ᱱᱚᱰᱮ ᱫᱚ ᱜᱳᱞᱚᱢᱵᱚᱨ ᱜᱮ ᱵᱮᱱᱟᱜᱼᱟ, ᱮᱴᱟᱜᱟᱜ ᱫᱚ ᱪᱮᱫ ᱦᱚᱸ ᱵᱟᱝ ᱵᱮᱱᱟᱜᱼᱟ᱾ ᱟᱨ ᱡᱟᱦᱮᱨ ᱛᱷᱟᱱ ᱫᱚ ᱵᱮᱱᱟᱜ ᱜᱮ ᱱᱚᱰᱮ ᱜᱮ ᱛᱟᱦᱮᱱᱟ᱾ ᱡᱟᱦᱮᱨ ᱛᱷᱟᱱ ᱫᱚ ᱱᱚᱰᱮ ᱵᱟᱨᱜᱟᱪᱷᱟ ᱮᱨᱤᱭᱟ ᱨᱮᱱ ᱦᱚᱲᱟᱜ ᱢᱚᱛᱚᱣᱟᱜ ᱫᱚ ᱵᱟᱝ ᱠᱟᱱᱟ᱾ ᱱᱚᱣᱟ ᱨᱮᱫᱚ ᱟᱵᱚ ᱥᱟᱱᱛᱟᱲ ᱦᱚᱲᱟᱜ ᱡᱤᱣᱤ ᱵᱟᱥᱟᱣ ᱠᱟᱱᱟ ᱱᱚᱣᱟ ᱨᱮ᱾ ᱱᱚᱣᱟ ᱵᱟᱝᱠᱷᱟᱡ ᱟᱵᱚ ᱫᱚ ᱵᱟᱹᱱᱩᱜ ᱵᱚᱱᱟ᱾ ᱡᱚᱛᱚ ᱠᱷᱚᱡ ᱞᱟᱹᱴᱩ ᱫᱷᱚᱨᱚᱢ ᱟᱥᱛᱷᱟᱱ ᱟᱵᱚᱣᱟᱜ ᱱᱚᱣᱟ ᱠᱟᱱᱟ᱾ ᱥᱚᱨᱦᱟᱭ ᱯᱩᱡᱟᱹ ᱱᱚᱰᱮ ᱦᱩᱭᱩᱜᱼᱟ, ᱡᱟᱦᱟᱸ ᱪᱮᱫ ᱠᱚ ᱢᱮᱛᱟᱜᱼᱟ, ᱜᱚᱴ ᱯᱩᱡᱟᱹ ᱱᱚᱰᱮ ᱦᱩᱭᱩᱜᱼᱟ, ᱵᱟᱦᱟ ᱯᱩᱡᱟᱹ ᱱᱚᱰᱮ ᱦᱩᱭᱩᱜᱼᱟ, ᱟᱨ ᱡᱟᱱᱛᱷᱟᱲ ᱯᱩᱡᱟᱹ ᱱᱚᱰᱮ ᱜᱮ ᱦᱩᱭᱩᱜᱼᱟ᱾ ᱚᱱᱟ ᱤᱭᱟᱹᱛᱮ ᱡᱚᱛᱚ ᱯᱩᱡᱟᱹ ᱡᱟᱦᱮᱨ ᱛᱷᱟᱱ ᱨᱮ ᱦᱩᱭᱩᱜ ᱠᱟᱱᱟ᱾ ᱚᱱᱟ ᱤᱭᱟᱹᱛᱮ ᱠᱤᱥᱤ ᱵᱷᱤ ᱠᱤᱢᱚᱛ ᱨᱮ ᱡᱟᱦᱮᱨ ᱛᱷᱟᱱ ᱱᱚᱰᱮ ᱠᱷᱚᱡ ᱵᱟᱝ ᱚᱪᱚᱜᱼᱟ᱾ ᱛᱚ ᱱᱤᱛᱚᱜ ᱡᱮ ᱱᱚᱰᱮ ᱵᱚᱞᱮ ᱵᱟᱠᱚ ᱢᱟᱱᱟᱜ ᱠᱷᱟᱡ, ᱡᱚᱵᱚᱨᱡᱚᱥᱛᱤ ᱠᱚ ᱚᱪᱚᱜ ᱠᱷᱟᱡ, ᱛᱚᱵᱮ ᱟᱨ ᱪᱮᱫ ᱯᱮ ᱪᱮᱠᱟᱭᱟ? ᱟᱯᱮᱭᱟᱜ ᱠᱟᱛᱷᱟ? ᱵᱟᱝ ᱚᱪᱚᱜᱚᱜᱼᱟ᱾ ᱱᱚᱣᱟ ᱞᱟᱹᱜᱤᱫ ᱦᱟᱭ ᱠᱳᱨᱴ ᱦᱮᱱᱟᱜᱼᱟ, ᱥᱩᱯᱨᱤᱢ ᱠᱳᱨᱴ ᱦᱮᱱᱟᱜᱼᱟ, ᱟᱵᱚᱨᱮᱱ ᱞᱟᱹᱴᱩ ᱢᱟᱪ ᱢᱟᱹᱪᱤ ᱠᱩᱨᱥᱤ ᱨᱮ ᱞᱟᱹᱴᱩ ᱞᱟᱹᱴᱩ ᱦᱚᱲ ᱫᱩᱲᱩᱵ ᱠᱟᱱ ᱠᱚ ᱦᱮᱱᱟᱜ ᱠᱚᱣᱟ, ᱩᱱᱠᱩᱣᱟᱜ ᱦᱚᱸ ᱢᱮᱱ ᱠᱟᱱᱟ, ᱟᱯᱮ ᱯᱮ ᱵᱤᱨᱳᱫᱷ ᱠᱷᱟᱡ ᱫᱚ ᱵᱟᱝ ᱚᱪᱚᱜᱚᱜᱼᱟ, ᱵᱟᱯᱮ ᱵᱤᱨᱳᱫᱷ ᱠᱷᱟᱡ ᱫᱚ ᱚᱪᱚᱜᱚᱜᱼᱟ᱾ ᱚᱱᱟ ᱤᱭᱟᱹᱛᱮ ᱟᱞᱮ ᱦᱚᱸ ᱱᱚᱣᱟ ᱨᱮ ᱟᱥᱟ ᱵᱷᱚᱨᱥᱟ ᱦᱮᱱᱟᱜᱼᱟ, ᱡᱟᱦᱮᱨ ᱜᱚᱜᱚᱣᱟᱜ ᱟᱥᱤᱨᱵᱟᱫᱽ ᱛᱮ ᱱᱚᱣᱟ ᱵᱟᱝ ᱚᱪᱚᱜᱚᱜᱼᱟ᱾ ᱟᱨ ᱡᱟᱦᱟᱸ ᱨᱮ ᱡᱚᱵᱚᱨᱡᱚᱥᱛᱤ ᱠᱚ ᱚᱪᱚᱜ ᱟᱠᱟᱫ, ᱚᱸᱰᱮ ᱚᱸᱰᱮ ᱦᱚᱲ ᱠᱚ ᱵᱮᱱᱟᱣ ᱠᱟᱱᱟ᱾ 96 ᱨᱮ ᱱᱚᱣᱟ ᱯᱨᱚᱠᱷᱚᱸᱰ ᱨᱮᱜᱮ ᱠᱷᱟᱹᱞᱤ ᱥᱤᱥᱟᱹ ᱟᱛᱳ ᱨᱮ ᱡᱟᱦᱮᱨ ᱛᱷᱟᱱ ᱠᱚ ᱢᱟᱜ ᱞᱮᱫᱟ᱾ ᱚᱸᱰᱮ ᱢᱤᱫᱴᱮᱡ ᱫᱟᱨᱳᱜᱟ ᱯᱨᱮᱢ ᱥᱚᱝᱠᱚᱨ ᱯᱟᱱᱰᱮ ᱞᱮ ᱠᱟᱥᱟᱢ ᱞᱮ ᱡᱚᱢ ᱦᱚᱪᱚ ᱞᱮᱫᱮᱭᱟ ᱟᱨ ᱮ ᱢᱮᱱ ᱞᱮᱫᱟ, ᱤᱧ ᱡᱟᱦᱮᱨ ᱛᱷᱟᱱ ᱵᱟᱵᱚᱫ ᱛᱮ ᱤᱧ ᱜᱟᱞᱟᱛ ᱵᱟᱹᱧ ᱚᱞᱟ, ᱟᱨ ᱜᱟᱞᱟᱛ ᱮ ᱚᱞ ᱠᱮᱫᱟ, ᱟᱨ ᱚᱱᱟᱨᱮ ᱯᱚᱭᱥᱟᱭ ᱦᱟᱛᱟᱣ ᱠᱮᱫᱟ, ᱱᱚᱸᱰᱮ ᱠᱷᱚᱡ ᱴᱨᱟᱱᱥᱯᱷᱟᱨ ᱦᱩᱭᱮᱱ ᱛᱟᱭᱟ ᱵᱮᱞᱵᱮᱰᱰᱟ ᱛᱷᱟᱱᱟ, ᱟᱨ ᱚᱸᱰᱮ ᱫᱚ ᱴᱷᱩ ᱜᱚᱡ ᱠᱮᱫᱮᱭᱟᱠᱚ᱾ ᱵᱟᱭ ᱜᱚᱡ ᱩᱛᱟᱹᱨ ᱞᱮᱱᱟ, ᱱᱚᱸᱰᱮ ᱠᱷᱚᱡ ᱠᱚ ᱤᱫᱤ ᱠᱮᱫᱮᱭᱟ ᱫᱩᱢᱠᱟ, ᱫᱩᱢᱠᱟ ᱨᱮ ᱪᱟᱨᱴᱟᱨᱰ ᱯᱞᱮᱱ ᱠᱚ ᱤᱫᱤ ᱠᱮᱫᱟ, ᱪᱟᱨᱴᱟᱨᱰ ᱯᱞᱮᱱ ᱦᱚᱸ ᱵᱟᱝ ᱥᱴᱟᱨᱴᱚᱜ ᱠᱟᱱᱟ᱾ 1.5 ᱜᱷᱚᱱᱴᱟ ᱚᱸᱰᱮ ᱪᱟᱞᱟᱣ ᱮᱱᱟ, ᱯᱷᱟᱸᱫᱟ ᱯᱷᱟᱸᱫᱟ ᱛᱮ ᱚᱸᱰᱮ ᱜᱮ ᱯᱨᱮᱢ ᱥᱚᱝᱠᱚᱨ ᱯᱟᱱᱰᱮ ᱜᱚᱡ ᱮᱱᱟ᱾ ᱡᱟᱦᱮᱨ ᱜᱚᱜᱚ ᱨᱮ ᱱᱩᱱᱟᱹᱜ ᱥᱚᱠᱛᱤ ᱦᱮᱱᱟᱜᱼᱟ, ᱡᱟᱦᱟᱸᱭ ᱜᱮ ᱡᱟᱦᱮᱨ ᱜᱚᱜᱚ ᱠᱚ ᱡᱚᱴᱮᱫᱮᱭᱟ, ᱩᱱᱤᱭᱟᱜ ᱢᱤᱰᱤᱭᱟᱢ ᱢᱤᱫ ᱦᱩᱛᱩ ᱦᱩᱭᱩᱜ ᱛᱟᱭᱟ᱾ ᱛᱚᱵᱮ ᱠᱳᱢᱯᱟᱱᱤ ᱪᱤᱠᱟᱛᱮ ᱵᱟᱠᱚ ᱵᱚᱛᱚᱨᱚᱜ ᱠᱟᱱᱟ ᱵᱚᱞᱮ? ᱠᱳᱢᱯᱟᱱᱤ ᱦᱚᱸᱭ ᱵᱚᱛᱚᱨᱚᱜᱼᱟ ᱱᱤᱛᱚᱝ᱾ ᱟᱜᱟᱨ ᱠᱳᱢᱯᱟᱱᱤ ᱡᱚᱴᱮᱫ ᱠᱮᱫᱮ, ᱠᱳᱢᱯᱟᱱᱤ ᱦᱚᱸ ᱚᱸᱰᱮ ᱠᱷᱚᱡ ᱤᱭᱟᱹᱜᱼᱟ, ᱢᱤᱰᱤᱭᱟᱢ ᱢᱤᱫᱩᱜ ᱛᱟᱭᱟ᱾ ᱛᱚ ᱱᱤᱛᱚᱜ ᱞᱟᱦᱟ ᱥᱮᱫ ᱠᱟᱱᱩᱱᱟᱱ ᱢᱩᱵᱷ, ᱱᱤᱛᱚᱜ ᱚᱠᱟ ᱫᱷᱟᱹᱵᱤᱡ ᱵᱚᱱ ᱢᱩᱵᱷᱟ? ᱟᱨ ᱮᱴ ᱯᱷᱟᱨᱥᱴ ᱡᱚ ᱱᱚᱰᱮᱱᱟᱜ ᱵᱟᱹᱭᱥᱤ ᱦᱩᱭᱱᱟ, ᱱᱚᱰᱮᱱᱟᱜ ᱡᱚ ᱱᱤᱨᱱᱚᱭ ᱦᱩᱭᱱᱟ, ᱱᱚᱣᱟ ᱫᱚ ᱡᱚᱛᱚ ᱠᱷᱚᱱ ᱞᱟᱦᱟᱨᱮ ᱚᱠᱚᱭ ᱵᱚᱱ ᱮᱢᱟᱣᱟᱭᱟ? ᱮᱴ ᱯᱷᱟᱨᱥᱴ ᱱᱚᱰᱮ ᱱᱤᱨᱱᱚᱭ ᱦᱩᱭᱱᱟ ᱵᱚᱞᱮ ᱛᱮᱦᱮᱧ ᱡᱟᱦᱮᱨ ᱛᱷᱟᱱ ᱟᱵᱚ ᱢᱟᱫ ᱛᱮᱵᱚᱱ ᱜᱷᱮᱨᱟᱣᱟ ᱟᱨ ᱜᱷᱮᱨᱟᱜ ᱠᱟᱱᱟ᱾ ᱟᱨ ᱱᱚᱣᱟ ᱠᱚ ᱨᱟᱹᱯᱩᱫ ᱠᱷᱟᱱ ᱱᱤᱛ ᱫᱚ ᱦᱟᱭ ᱠᱳᱨᱴ ᱨᱮᱱᱟᱜ ᱫᱚᱨᱣᱟᱡᱟ ᱵᱚᱱ ᱠᱷᱟᱴᱠᱷᱟᱴᱟᱣᱟ᱾ ᱟᱨ ᱥᱟᱨᱡᱚᱢ ᱫᱟᱨᱮ ᱚᱠᱟ ᱞᱮᱠᱟᱛᱮᱢ ᱜᱮᱫ ᱫᱟ? ᱟᱨ ᱱᱚᱰᱮ ᱵᱟᱜᱟᱞ ᱨᱮ ᱦᱮᱱᱟᱜᱼᱟ ᱜᱚᱰᱰᱟ ᱵᱞᱚᱠ ᱥᱟᱨᱠᱟᱱᱰᱟ ᱢᱚᱣᱡᱮ ᱨᱮ, ᱱᱚᱛᱮ ᱠᱷᱚᱱ ᱪᱟᱞᱟᱣ ᱠᱟᱱᱟ ᱱᱚᱣᱟ ᱨᱳᱰ, ᱦᱟᱱᱛᱮ ᱠᱷᱚᱱ ᱥᱩᱱᱫᱚᱨ ᱯᱟᱦᱟᱲᱤ, ᱚᱸᱰᱮ ᱵᱚᱡᱨᱚᱝᱵᱚᱞᱤ ᱢᱚᱱᱫᱤᱨ PWD ᱨᱮ ᱦᱮᱱᱟᱜᱼᱟ᱾ ᱚᱱᱟ ᱪᱮᱫᱟᱜ ᱵᱟᱠᱚ ᱚᱪᱚᱜ ᱮᱫᱟ? ᱯᱟᱦᱞᱮ ᱯᱨᱚᱥᱟᱥᱚᱱ ᱚᱱᱟ ᱨᱮᱱᱟᱜ ᱡᱚᱵᱟᱵ ᱮ ᱮᱢᱟ᱾ ᱱᱚᱰᱮ ᱫᱩᱢᱠᱟ ᱨᱮ ᱦᱟᱸᱥᱰᱤᱦᱟᱹ ᱪᱚᱠ ᱨᱮ PWD ᱨᱮ ᱦᱮᱱᱟᱜᱼᱟ ᱵᱚᱡᱨᱚᱝᱵᱚᱞᱤ ᱢᱚᱱᱫᱤᱨ, ᱚᱱᱟ ᱦᱚᱸ ᱦᱮᱱᱟᱜᱼᱟ᱾ ᱪᱮᱫᱟᱜ ᱵᱟᱠᱚ ᱚᱪᱚᱜ ᱮᱫᱟ? ᱚᱱᱟ ᱠᱷᱟᱹᱛᱤᱭᱟᱱ ᱨᱮ ᱫᱚᱨᱡᱽ ᱵᱟᱹᱱᱩᱜᱼᱟ, ᱢᱮᱱᱠᱷᱟᱱ ᱱᱚᱣᱟ ᱫᱚ ᱜᱮᱧᱡᱮᱨ ᱨᱮ, ᱦᱩᱰ ᱨᱮ, ᱢᱮᱠ ᱯᱟᱨᱥᱚᱱ ᱨᱮ, ᱥᱟᱱᱟᱢ ᱨᱮ ᱫᱚᱨᱡᱽ ᱦᱮᱱᱟᱜᱼᱟ᱾ ᱪᱮᱫ ᱛᱚᱵᱮ ᱟᱵᱚ ᱫᱚ ᱵᱟᱲᱟᱭ ᱠᱟᱛᱮ ᱠᱚ ᱚᱛᱛᱟᱪᱟᱨᱮᱫ ᱵᱚᱱᱟ? ᱮᱠᱫᱚᱢ ᱵᱟᱲᱟᱭ ᱠᱟᱛᱮ ᱱᱚᱣᱟ ᱫᱚᱠᱚ ᱟᱹᱭᱠᱟᱹᱣᱮᱫ ᱵᱚᱱᱟ, ᱟᱵᱚ ᱨᱮ ᱛᱤᱱᱟᱹᱜ ᱫᱟᱲᱮ ᱦᱮᱱᱟᱜᱼᱟ, ᱮᱠᱡᱩᱴ ᱦᱮᱱᱟᱜ ᱵᱚᱱᱟ ᱥᱮ ᱵᱟᱹᱱᱩᱜ ᱵᱚᱱᱟ᱾ ᱡᱩᱫᱤ ᱱᱚᱣᱟ ᱚᱛᱛᱟᱪᱟᱨ ᱦᱩᱭᱩᱜ ᱠᱟᱱ ᱠᱷᱟᱡ, ᱟᱨ ᱠᱚ ᱢᱮᱱ ᱠᱟᱫᱟ ᱡᱮ ᱵᱷᱟᱨᱚᱛᱤᱭᱚ ᱥᱚᱝᱵᱤᱫᱷᱟᱱ ᱨᱮ ᱡᱟᱦᱟᱸᱭ ᱦᱚᱱᱚᱱ ᱮᱫᱟ, ᱛᱚ ᱩᱱᱤ ᱫᱚ ᱫᱮᱥ ᱫᱨᱳᱦ ᱟᱨ ᱨᱟᱡᱽ ᱫᱨᱳᱦ ᱞᱟᱜᱟᱣᱟ ᱪᱮ? ᱛᱤᱦᱤᱧ ᱟᱵᱚ ᱡᱚ ᱚᱛᱤᱠᱨᱚᱢᱚᱱᱠᱟᱨᱤ ᱠᱟᱱᱟ ᱠᱚ, ᱩᱱᱠᱩ ᱨᱮ ᱨᱟᱡᱽ ᱫᱨᱳᱦ ᱟᱨ ᱫᱮᱥ ᱫᱨᱳᱦ ᱵᱚᱱ ᱞᱟᱜᱟᱣ ᱫᱟᱲᱮᱭᱟᱜᱼᱟ? ᱱᱤᱥᱪᱤᱛ ᱫᱮᱥ ᱫᱨᱳᱦ ᱩᱱᱠᱩ ᱩᱯᱚᱨ ᱨᱮ ᱞᱟᱜᱟᱜᱼᱟ ᱟᱨ ᱵᱚᱱ ᱞᱟᱜᱟᱣᱟ᱾ ᱟᱨ ᱢᱤᱫ ᱵᱟᱨ ᱦᱚᱲ ᱦᱮᱱᱟᱜ ᱠᱚᱣᱟ, ᱩᱱᱠᱩ ᱵᱚᱱ ᱧᱮᱞ ᱴᱷᱤᱠ ᱠᱚᱣᱟ᱾ ᱡᱮᱭᱥᱮ ᱱᱚᱰᱮ ᱵᱟᱰᱟᱭ ᱟᱠᱟᱱᱟ, ᱮᱱᱟᱱ ᱡᱮᱭᱥᱮ ᱵᱟᱹᱭᱥᱤ ᱨᱮ ᱨᱚᱲᱚᱜᱚᱜ ᱠᱟᱱ ᱛᱟᱦᱮᱸᱜᱼᱟ, ᱵᱚᱞᱮ ᱡᱚ ᱢᱩᱠᱷᱤᱭᱟᱹ ᱥᱟᱦᱤᱵᱟ ᱠᱟᱱᱟᱭ, ᱩᱱᱤ ᱦᱚᱸᱭ ᱫᱚᱥᱠᱚᱛ ᱟᱠᱟᱫᱟ ᱟᱨ 107 ᱴᱤ ᱜᱚᱴᱟᱝ 16 ᱟᱱᱟ ᱨᱟᱹᱭᱟᱹᱛ ᱫᱚᱠᱚ ᱫᱚᱥᱠᱚᱛ ᱟᱠᱟᱫᱟ᱾ ᱱᱚᱣᱟ ᱨᱮ ᱪᱮᱫ ᱮᱢ ᱢᱮᱱᱟ? ᱢᱩᱠᱷᱤᱭᱟᱹ ᱥᱟᱦᱮᱵᱟᱭ ᱢᱮᱱ ᱠᱮᱫᱟ, "ᱤᱧ ᱵᱟᱹᱧ ᱫᱚᱥᱠᱚᱛ ᱠᱟᱜᱼᱟ, ᱵᱟᱯᱮ ᱯᱟᱹᱛᱭᱟᱹᱜ ᱠᱟᱱ ᱠᱷᱟᱱ ᱤᱧᱟᱹᱜ ᱫᱚᱥᱠᱚᱛ ᱢᱤᱞᱟᱹᱣ ᱯᱮ᱾" ᱱᱚᱰᱮᱱ ᱠᱚ ᱦᱚᱲᱤᱧ ᱠᱩᱞᱤ ᱠᱮᱫ ᱠᱚᱣᱟ, ᱦᱟᱹᱨᱭᱟᱹᱲ ᱨᱮᱱ, ᱚᱠᱚᱭ ᱫᱚ ᱜᱩᱡᱽᱨᱟᱴ ᱨᱮ ᱦᱮᱱᱟᱭᱟ, ᱩᱱᱤᱭᱟᱜ ᱫᱚᱥᱠᱚᱛ ᱦᱮᱱᱟᱜᱼᱟ, ᱚᱠᱚᱭ ᱫᱚ ᱜᱚᱡ ᱪᱟᱞᱟᱣ ᱠᱟᱱᱟ, ᱩᱱᱤᱭᱟᱜ ᱠᱚ ᱴᱤᱯ ᱠᱟᱜᱼᱟ, ᱚᱠᱚᱭ ᱫᱚ ᱠᱮᱨᱚᱞ ᱨᱮ ᱦᱮᱱᱟᱭᱟ, ᱩᱱᱤ ᱦᱚᱸᱭ ᱴᱤᱯ ᱠᱟᱜᱼᱟ᱾ ᱢᱮᱱᱠᱷᱟᱱ ᱱᱚᱣᱟ ᱫᱚ ᱥᱟᱨᱟᱥᱟᱨ ᱜᱟᱞᱟᱛ ᱠᱟᱱᱟ᱾ ᱟᱨ ᱜᱨᱟᱢ ᱥᱚᱵᱷᱟ ᱨᱮᱱᱟᱜ ᱚᱫᱷᱤᱠᱟᱨ ᱫᱚ ᱥᱤᱳ ᱦᱩᱭᱩᱜ ᱠᱟᱱᱟ, ᱮᱥᱰᱤᱳ ᱟᱜ, ᱱᱟ ᱠᱤ ᱰᱤᱵᱤᱮᱞ ᱨᱮᱱ ᱠᱚᱨᱢᱪᱟᱨᱤ ᱚᱸᱰᱮ ᱤᱭᱟᱹ ᱠᱚ ᱥᱤᱝ ᱡᱤ ᱪᱟᱞᱟᱣ ᱠᱟᱛᱮ ᱜᱨᱟᱢ ᱥᱚᱵᱷᱟ, ᱱᱚᱣᱟ ᱫᱚ ᱥᱟᱨᱟᱥᱟᱨ ᱯᱷᱚᱨᱡᱟᱨᱤ ᱠᱟᱱᱟ᱾ ᱮᱴ ᱯᱷᱟᱨᱥᱴ ᱨᱮ ᱱᱚᱰᱮ ᱡᱩᱫᱤ ᱩᱱᱤᱭᱟᱜ ᱫᱚᱥᱠᱚᱛ ᱵᱟᱝ ᱠᱟᱱ ᱠᱷᱟᱡ, ᱛᱚ ᱩᱱᱤ ᱯᱟᱦᱟᱞ ᱞᱟᱹᱠᱛᱤ ᱠᱟᱱ ᱛᱟᱭᱟ, ᱵᱚᱞᱮ ᱤᱧᱟᱹᱜ ᱫᱚᱥᱠᱚᱛ ᱪᱤᱠᱟᱛᱮ ᱯᱷᱚᱨᱡᱟᱨᱤ ᱦᱩᱭᱱᱟ? ᱱᱤᱛ ᱮ ᱢᱮᱱ ᱠᱮᱫᱟ, ᱢᱩᱠᱷᱤᱭᱟᱹ ᱥᱟᱦᱮᱵ ᱮ ᱢᱮᱱ ᱠᱮᱫᱟ, ᱵᱚᱞᱮ ᱤᱧ ᱨᱟᱸᱪᱤ ᱨᱮᱧ ᱛᱟᱦᱮᱸ ᱠᱟᱱᱟ, ᱤᱧ ᱡᱟᱦᱟᱸ ᱨᱮᱜᱮ ᱯᱮ ᱢᱤᱛᱟᱹᱧᱟ, ᱤᱧᱟᱹᱜ ᱫᱚᱥᱠᱚᱛ ᱢᱤᱞᱟᱹᱣ ᱯᱮ, ᱚᱸᱰᱮᱧ ᱪᱟᱞᱟᱣ ᱨᱮᱱᱟᱜ ᱛᱮᱭᱟᱨ ᱛᱚ ᱢᱮᱱᱟᱜᱼᱟ᱾ ᱱᱤᱛᱚᱜ ᱩᱱᱤ ᱱᱚᱣᱟ ᱯᱟᱦᱟᱞ ᱞᱟᱹᱜᱤᱫ ᱮ ᱨᱟᱡᱤᱭᱮᱱᱟ ᱥᱮ ᱵᱟᱝ? ᱨᱟᱡᱤ ᱠᱟᱱᱟᱭ᱾ ᱛᱚ ᱱᱚᱣᱟ ᱨᱮᱭᱟᱜ ᱯᱟᱦᱟᱞ ᱛᱤᱥ ᱮ ᱪᱤᱠᱟᱭᱟ? ᱩᱱᱤ ᱫᱚ ᱛᱤᱥ ᱪᱚ ᱪᱤᱠᱟᱹ, ᱚᱱᱟ ᱨᱮᱱᱟᱜ ᱠᱳᱭ ᱢᱚᱛᱞᱚᱵ ᱵᱟᱹᱱᱩᱜᱼᱟ᱾ ᱱᱚᱣᱟ ᱫᱚ ᱥᱚᱢᱟᱡᱟᱜ ᱠᱟᱹᱢᱤ ᱠᱟᱱᱟ᱾ ᱱᱤᱛ ᱫᱚ ᱦᱟᱹᱨᱭᱟᱹᱲ ᱨᱮᱱ ᱦᱚᱲ ᱵᱟᱠᱚ ᱫᱟᱲᱮᱭᱟᱫᱟ, ᱱᱤᱛ ᱫᱤᱥᱚᱢ ᱦᱚᱲ ᱠᱚ ᱫᱟᱲᱮᱭᱟᱜᱼᱟ᱾ ᱛᱚ ᱡᱚᱛᱚ ᱠᱷᱚᱱ ᱢᱟᱲᱟᱝ ᱨᱮᱢᱟ ᱩᱱᱠᱩᱣᱟᱜ ᱡᱚ ᱯᱷᱚᱨᱡᱟᱨᱤ ᱥᱟᱭᱤᱱ ᱦᱩᱭ ᱟᱠᱟᱱᱟ, 16 ᱟᱱᱟ ᱨᱟᱭᱚᱛ ᱥᱚᱸᱜᱮ ᱡᱚ ᱵᱤᱥᱣᱟᱥ ᱜᱷᱟᱛ ᱦᱩᱭ ᱟᱠᱟᱱᱟ, ᱢᱟᱲᱟᱝ ᱨᱮᱢᱟ ᱱᱚᱣᱟ᱾ ᱤᱥᱠᱮ ᱵᱟᱫ ᱫᱩᱥᱨᱤ ᱵᱟᱛ, ᱱᱚᱰᱮ ᱡᱚ ᱯᱨᱚᱛᱷᱟᱜᱚᱛ ᱯᱨᱚᱛᱷᱟ ᱪᱷᱮᱛᱨᱚ ᱨᱮ ᱱᱟ ᱥᱤᱳ ᱱᱟ ᱮᱥᱰᱤᱳ ᱠᱳᱭ ᱵᱷᱤ ᱱᱚᱰᱮ ᱵᱟᱭ ᱯᱟᱨᱤᱛ ᱫᱟᱲᱮᱭᱟᱜᱼᱟ ᱡᱟᱦᱟᱱᱟᱜ᱾ ᱚᱱᱟ ᱨᱮ ᱤᱥᱠᱮ ᱵᱟᱫ ᱱᱚᱰᱮ ᱡᱚᱵᱨᱚᱱ ᱟᱵᱚᱣᱟᱜ ᱵᱟᱰᱟᱭ ᱠᱟᱛᱮ ᱠᱚ ᱚᱛᱤᱠᱨᱚᱢᱚᱱᱮᱫ ᱠᱟᱱ ᱱᱚᱣᱟ ᱨᱮ᱾ ᱛᱚ ᱠᱩᱞ ᱢᱤᱞᱟ ᱠᱮ ᱛᱤᱱ ᱪᱟᱨ ᱠᱮᱥ ᱦᱩᱭᱩᱜ ᱠᱟᱱᱟ᱾ ᱛᱚ ᱱᱚᱣᱟ ᱨᱮᱭᱟᱜ ᱫᱚ ᱛᱤᱥ ᱵᱚᱱ ᱯᱟᱦᱟᱞᱟ? ᱯᱟᱦᱟᱞᱟᱵᱚᱱ, ᱱᱤᱥᱪᱤᱛ ᱚᱱᱠᱟ ᱦᱚᱲ ᱩᱯᱚᱨ ᱨᱮ 420 ᱨᱮᱱᱟᱜ ᱢᱚᱠᱚᱫᱢᱟ ᱪᱟᱞᱟᱜ ᱞᱮᱠ ᱠᱟᱱᱟ᱾ ᱛᱚ ᱱᱚᱣᱟ ᱫᱚ ᱛᱤᱥ ᱵᱚᱱ ᱯᱟᱦᱟᱞᱟ? ᱮᱠᱫᱚᱢ ᱱᱤᱛ ᱫᱚ ᱮᱦᱚᱵ ᱮᱱᱟ᱾ ᱱᱤᱛ ᱱᱚᱰᱮ ᱫᱩᱲᱩᱵᱟ, ᱢᱤᱫᱴᱮᱡ ᱠᱚᱢᱤᱴᱤ ᱜᱚᱴᱷᱚᱱᱚᱜᱼᱟ 11ᱴᱤ ᱦᱚᱲᱟᱜ, ᱟᱨ ᱚᱱᱟᱜᱮ ᱩᱱᱠᱩ ᱠᱚᱢᱤᱴᱤ ᱢᱤᱞᱟᱹᱣ ᱠᱟᱛᱮ ᱠᱚ ᱪᱟᱞᱟᱜᱼᱟ, ᱰᱤᱥᱤ ᱥᱟᱦᱮᱵ ᱠᱚ ᱞᱟᱹᱭᱟ ᱱᱚᱝᱠᱟ ᱱᱚᱝᱠᱟ ᱠᱟᱱᱟ, ᱱᱚᱣᱟ ᱨᱮ ᱪᱮᱫ ᱢᱮᱱ ᱠᱟᱱ ᱛᱟᱢᱟ, ᱥᱮ ᱞᱟᱦᱟ ᱥᱮᱫ ᱞᱮ ᱛᱟᱲᱟᱢᱟ ᱟᱞᱮ᱾ ᱟᱢ ᱜᱟᱨᱡᱮᱱ ᱠᱟᱱᱟ, ᱰᱤᱥᱤ ᱠᱟᱱᱟᱢ ᱟᱢ ᱱᱚᱣᱟ ᱡᱮᱞᱟ ᱨᱮᱱ᱾ ᱪᱚᱞᱮ, ᱱᱚᱣᱟ ᱟᱭᱢᱟ ᱟᱭᱢᱟ ᱥᱟᱨᱦᱟᱣ ᱟᱢᱮᱢ ᱢᱮᱱ ᱠᱮᱫ, ᱟᱨ ᱟᱵᱚᱣᱟᱜ ᱟᱢᱟᱜ ᱡᱩᱱᱩᱱ ᱟᱨ ᱡᱳᱥ ᱧᱮᱞᱛᱮ ᱱᱚᱰᱮ ᱡᱟᱦᱮᱨ ᱟᱭᱳ ᱦᱚᱸ ᱛᱤᱦᱤᱧ ᱮ ᱨᱟᱹᱥᱠᱟᱹᱜ ᱠᱟᱱᱟ᱾ ᱤᱧᱤᱧ ᱵᱟᱲᱟᱭ ᱫᱟᱲᱮᱭᱟᱜ ᱠᱟᱱᱟ, ᱟᱨ ᱟᱭᱢᱟ ᱜᱚᱴᱟᱝ ᱱᱚᱝᱠᱟᱱᱟᱜ ᱡᱚ ᱧᱮᱞ ᱟᱠᱟᱱ ᱡᱚ ᱡᱟᱦᱮᱨ ᱟᱭᱳᱣᱟᱜ ᱯᱟᱣᱟᱨ, ᱚᱠᱟ ᱫᱚᱠᱚ ᱢᱮᱛᱟᱜ ᱠᱟᱱ ᱫᱟᱲᱮ ᱟᱨ ᱥᱚᱠᱛᱤ, ᱡᱚ ᱠᱚ ᱟᱵᱚᱣᱟᱜ ᱨᱤᱭᱟᱞᱤᱴᱤ ᱠᱟᱱᱟ, ᱚᱱᱟᱢ ᱞᱟᱹᱭ ᱥᱚᱫᱚᱨ ᱠᱮᱫ, ᱱᱚᱣᱟ ᱞᱟᱹᱜᱤᱫ ᱥᱟᱭ ᱥᱟᱭ ᱥᱟᱨᱦᱟᱣ ᱤᱧ ᱪᱟᱞᱟᱢ ᱠᱟᱱᱟ᱾ ᱟᱯᱮ ᱠᱚᱦᱚᱸ ᱤᱧ ᱥᱮᱫ ᱠᱷᱚᱱ ᱟᱭᱢᱟ ᱟᱭᱢᱟ ᱥᱟᱨᱦᱟᱣ᱾